ᱜᱩᱰ ᱢᱚᱨᱱᱤᱝ ᱥᱟᱱᱟᱢ ᱠᱚᱜᱮ, ᱥᱟᱹᱜᱩᱱ ᱥᱮᱛᱟᱜ, ᱡᱚᱦᱟᱨ ᱜᱮ᱾ ᱟᱨ ᱛᱮᱦᱮᱧ ᱫᱚ ᱦᱚᱸᱜᱼᱚᱭ ᱱᱚᱣᱟ ᱜᱚᱰᱟ ᱨᱤᱧ ᱫᱟᱬᱟ ᱠᱮᱫᱟ, ᱢᱚᱨᱱᱤᱝ ᱣᱟᱠ ᱠᱤᱫᱟᱹᱧ᱾ ᱦᱚᱸᱜᱼᱚᱭ ᱯᱮ ᱧᱮᱧᱟᱢᱮᱜᱼᱟ ᱟᱹᱰᱤ ᱢᱟᱨᱟᱝ ᱜᱚᱰᱟ, ᱟᱨ ᱥᱟᱢᱟᱝ ᱨᱮᱜᱮ ᱟᱞᱮᱭᱟᱜ ᱯᱟᱲᱟ ᱦᱚᱸ ᱢᱮᱱᱟᱜᱼᱟ᱾ ᱱᱚᱸᱰᱮ ᱫᱚ ᱥᱟᱱᱟᱢ ᱜᱚᱴᱟ ᱥᱟᱸᱛᱨᱟᱜᱟᱹᱪᱷᱤ ᱨᱮᱱ ᱦᱮᱡ ᱠᱟᱛᱮ ᱱᱚᱣᱟ ᱢᱚᱱᱤᱥᱴᱟᱨ ᱜᱚᱰᱟ ᱱᱚᱣᱟ ᱫᱚᱠᱚ ᱞᱟᱹᱭᱟ, ᱱᱚᱸᱰᱮ ᱠᱚ ᱫᱟᱹᱲᱟᱠᱚ, ᱫᱚᱱᱟᱠᱚ, ᱛᱟᱲᱟᱢᱟᱠᱚ᱾ ᱟᱨ ᱦᱚᱸᱜᱼᱚ ᱱᱚᱣᱟ ᱫᱷᱟᱨᱮ ᱫᱚ ᱨᱟᱥᱛᱟ ᱠᱚ ᱵᱮᱱᱟᱣ ᱟᱞᱮ ᱠᱟᱱᱟ, ᱚᱱᱟ ᱞᱟᱹᱜᱤᱫ ᱠᱚ ᱮᱥᱮᱫ ᱟᱠᱟᱫᱟ ᱱᱚᱣᱟ ᱫᱷᱟᱨᱮ ᱛᱮ, ᱟᱨ ᱚᱱᱟᱛᱮ ᱜᱚᱰᱟ ᱛᱟᱞᱟ ᱛᱮᱜᱮ ᱦᱚᱲ ᱠᱚ ᱛᱟᱲᱟᱢ ᱮᱫᱟ᱾ ᱟᱨ ᱱᱚᱣᱟ ᱫᱷᱟᱨᱮ ᱟᱨ ᱨᱟᱥᱛᱟ ᱦᱟᱱᱟ ᱫᱷᱟᱨᱮ ᱡᱟᱦᱟᱸ ᱯᱮ ᱧᱮᱧᱟᱢ ᱮᱫᱟ, ᱪᱟᱹᱲᱤ ᱞᱮᱠᱟ ᱠᱚ ᱵᱮᱱᱟᱣ ᱠᱟᱫᱟ, ᱚᱸᱰᱮ ᱠᱷᱚᱱ ᱫᱩᱲᱩᱵ ᱠᱟᱛᱮ ᱦᱟᱹᱠᱩ ᱠᱚ ᱥᱟᱵ ᱠᱚᱣᱟ᱾ ᱟᱞᱮ ᱫᱚ ᱢᱟᱨᱟᱝ ᱩᱛᱟᱹᱨ ᱥᱟᱢᱟᱝ ᱨᱮ ᱡᱷᱤᱞ ᱦᱚᱸ ᱢᱮᱱᱟᱜᱼᱟ᱾ ᱫᱟᱜ, ᱨᱟᱥᱛᱟ, ᱜᱚᱰᱟ, ᱟᱹᱰᱤ ᱱᱟᱯᱟᱭ ᱡᱟᱭᱜᱟ ᱠᱟᱱᱟ ᱱᱚᱣᱟ ᱢᱚᱱᱤᱥᱴᱟᱨ ᱫᱚ᱾ ᱟᱞᱮ ᱡᱟᱦᱟᱸ ᱟᱫᱚᱨᱥᱚ ᱯᱚᱞᱞᱤ ᱟᱛᱳ, ᱚᱱᱟ ᱟᱹᱰᱤ ᱱᱟᱯᱟᱭᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱮᱱᱟ᱾ ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱫᱩᱲᱩᱵ ᱠᱟᱱᱟ ᱜᱚᱰᱟ ᱥᱩᱨ ᱨᱮ, ᱠᱚᱭᱚᱜᱮ ᱠᱟᱹᱱᱟᱹᱧ ᱢᱤᱫᱴᱟᱝ ᱜᱟᱛᱮ ᱠᱩᱲᱤ ᱦᱤᱡᱩᱜ ᱞᱟᱹᱜᱤᱫ ᱛᱮ, ᱢᱤᱫ ᱛᱮ ᱵᱟᱡᱟᱨ ᱞᱤᱧ ᱪᱟᱞᱟᱜᱼᱟ᱾ ᱟᱨ ᱛᱮᱦᱮᱧ ᱫᱚ ᱦᱚᱸᱜᱼᱚᱭ ᱵᱟᱡᱟᱨᱤᱧ ᱩᱰᱩᱠ ᱠᱟᱱᱟ᱾ ᱵᱟᱡᱟᱨ ᱩᱰᱩᱠ ᱠᱟᱱᱟ, ᱦᱟᱹᱱᱤ ᱜᱟᱛᱮ ᱛᱟᱺᱜᱤ ᱠᱟᱫᱮᱭᱟ, ᱦᱟᱹᱱᱤ ᱵᱟᱡᱟᱨ ᱞᱤᱧ ᱪᱟᱞᱟᱜᱼᱟ᱾ ᱚᱱᱮ ᱟᱞᱮᱭᱟᱜ ᱯᱟᱲᱟ ᱠᱟᱱᱟ, ᱚᱱᱛᱮ ᱠᱷᱚᱱᱮ ᱩᱰᱩᱠ ᱦᱤᱡᱩᱜ ᱠᱟᱱᱟ᱾ ᱟᱫᱚ ᱦᱚᱸᱜᱼᱚᱭ ᱦᱟᱹᱱᱤ ᱟᱨᱦᱚᱸ ᱢᱤᱫ ᱦᱚᱲᱮ ᱦᱤᱡᱩᱜ ᱠᱟᱱᱟ᱾ ᱟᱫᱚ ᱦᱚᱸᱜᱼᱚᱭ ᱱᱚᱝᱠᱟ ᱦᱚᱨ ᱠᱚ ᱵᱮᱱᱟᱣ ᱟᱞᱮ ᱠᱟᱱᱟ᱾ ᱱᱚᱣᱟ ᱫᱚ ᱯᱟᱭᱤᱯ ᱠᱚ ᱤᱭᱟᱹ ᱠᱟᱫᱟ, ᱛᱚᱯᱟ ᱠᱟᱫᱟ ᱠᱚ ᱱᱚᱣᱟ ᱦᱚᱨ ᱛᱮᱫᱚ᱾ ᱦᱚᱸᱜᱼᱚ ᱱᱚᱝᱠᱟᱛᱮ ᱦᱟᱱᱛᱮ ᱯᱟᱭᱤᱯ ᱠᱚ ᱛᱚᱯᱟ ᱠᱟᱫᱟ᱾ ᱱᱚᱣᱟ ᱫᱚ ᱚᱱᱟ ᱦᱚᱨ ᱨᱮᱱᱟᱜ ᱞᱟᱭᱤᱴ ᱠᱚ ᱮᱢᱟ, ᱚᱱᱟ ᱯᱳᱥᱴ ᱫᱟ, ᱚᱱᱟᱛᱮ ᱠᱟᱨᱮᱱ ᱛᱟᱨ ᱞᱟᱛᱟᱨ ᱛᱮᱠᱚ ᱮᱢ ᱮᱫᱟ᱾ ᱟᱨ ᱦᱚᱸᱜᱼᱚᱭ ᱪᱮᱫᱠᱟ ᱠᱚ ᱫᱟᱹᱲ ᱵᱟᱲᱟᱭ ᱠᱟᱱᱟ᱾ ᱟᱨ ᱟᱞᱟᱝ ᱫᱚ ᱵᱟᱡᱟᱨ ᱞᱟᱝ ᱪᱟᱞᱟᱜᱼᱟ᱾ ᱮᱠᱫᱚᱢ ᱵᱟᱡᱟᱨ ᱞᱤᱧ ᱪᱟᱞᱟᱜ ᱠᱟᱱᱟ᱾ ᱵᱟᱡᱟᱨ ᱟᱨ ᱱᱚᱝᱠᱟ ᱛᱮᱫᱚ ᱞᱟᱭᱤᱴ ᱠᱚ ᱵᱟᱹᱭᱥᱟᱹᱣ ᱟᱞᱮᱭᱟ᱾ ᱦᱮᱸ᱾ ᱫᱚᱢᱮ ᱠᱟᱹᱢᱤ ᱪᱟᱞᱟᱜ ᱠᱟᱱ ᱛᱟᱞᱮᱭᱟ ᱨᱟᱥᱛᱟ ᱨᱮ᱾ ᱨᱟᱥᱛᱟ ᱨᱮ᱾ ᱟᱨ ᱪᱮᱫᱠᱟ ᱞᱚᱥᱚᱫ ᱯᱟᱹᱦᱤᱞ ᱯᱮ ᱧᱮᱞ ᱠᱟᱫᱟ ᱥᱮ? ᱟᱫᱚ ᱦᱩᱭ ᱞᱮᱱᱠᱷᱟᱱ ᱟᱫᱚᱞᱮ ᱩᱫᱩᱜ ᱟᱯᱮᱭᱟ ᱪᱮᱫ ᱞᱮᱠᱟ ᱦᱩᱭ ᱠᱟᱱ ᱛᱟᱞᱮᱭᱟ᱾ ᱟᱞᱮ ᱢᱤᱫ ᱫᱚᱢᱮ ᱠᱷᱩᱥᱤ ᱞᱮ ᱵᱩᱡᱮᱜᱼᱟ᱾ ᱦᱮᱸ, ᱫᱚᱢᱮ ᱠᱷᱩᱥᱤ ᱞᱮ ᱵᱩᱡ ᱮᱫᱟ, ᱪᱮᱫᱠᱟ ᱞᱚᱥᱚᱫ ᱞᱚᱥᱚᱫ ᱞᱮ ᱛᱟᱲᱟᱢᱮᱫ ᱛᱟᱦᱮᱸᱫ᱾ ᱦᱳᱭ᱾ ᱦᱮᱸ ᱥᱮ? ᱚᱠᱟᱛᱮᱢ ᱪᱟᱞᱟᱜ ᱠᱟᱱᱟ? ᱤᱧ ᱫᱩᱧ ᱪᱟᱞᱟᱜ ᱠᱟᱱᱟ ᱤᱭᱟᱹᱛᱮ, ᱫᱚᱠᱟᱱ ᱥᱮᱫ ᱪᱟ ᱧᱩ᱾ ᱟᱨ ᱚᱱᱟ ᱫᱚ ᱪᱮᱫ ᱛᱟᱢ? ᱚᱱᱟ ᱫᱚ ᱚᱱᱟ ᱴᱷᱩᱵᱮ ᱠᱚᱫᱚ ᱚᱸᱰᱮᱧ ᱫᱚᱦᱚᱭᱟ᱾ ᱚ, ᱫᱚᱠᱟᱱ ᱨᱮ᱾ ᱫᱚᱠᱟᱱ ᱨᱮ ᱫᱚᱦᱚᱭᱟ᱾ ᱦᱮᱸ᱾ ᱟᱫᱚ ᱪᱟ ᱫᱚ ᱚᱲᱟᱜ ᱨᱮᱫᱚ ᱵᱟᱢ ᱧᱩᱭᱟ? ᱫᱚᱠᱟᱱ ᱨᱮᱢ ᱚᱲᱟᱜ ᱨᱮᱫᱚ ᱟᱫᱚ ᱵᱟᱹᱦᱩ ᱦᱚᱸ ᱱᱤᱛ ᱦᱚᱸᱭ ᱵᱮᱨᱮᱫ ᱠᱟᱱᱟ, ᱛᱩᱱᱩᱢ ᱵᱟᱲᱟᱭ ᱫᱟ ᱦᱟᱸᱜ᱾ ᱚ, ᱚᱱᱟᱛᱮ᱾ ᱦᱮᱸ᱾ ᱴᱷᱤᱠ ᱜᱮᱭᱟ, ᱢᱟ ᱴᱷᱤᱠ ᱜᱮᱭᱟ᱾ ᱥᱮᱱ ᱞᱮᱱ ᱜᱮ᱾ ᱪᱟᱞᱟᱜ ᱢᱮ ᱛᱟᱦᱚᱞᱮ ᱢᱟ᱾ ᱦᱮᱸ᱾ ᱟᱫᱚ ᱦᱚᱸᱜᱼᱚ ᱱᱚᱝᱠᱟ ᱢᱟᱫ ᱠᱚ ᱛᱚᱞ ᱠᱟᱫᱟ ᱦᱟᱱᱛᱮ ᱱᱟᱛᱮ, ᱟᱨ ᱦᱚᱸᱜᱼᱚ ᱱᱚᱝᱠᱟ ᱦᱚᱨ ᱠᱚ ᱛᱮᱭᱟᱨ ᱟᱞᱮ ᱠᱟᱱᱟ᱾ ᱱᱚᱜᱼᱚᱭ ᱛᱮᱭᱟᱨᱚᱜ ᱠᱟᱱᱟ᱾ ᱟᱫᱚ ᱪᱮᱫ ᱦᱚᱨ ᱱᱟᱠᱷᱟᱱ ᱠᱚ ᱛᱮᱭᱟᱨ ᱟᱞᱮ ᱠᱟᱱᱟ ᱵᱟᱞᱮ ᱵᱟᱲᱟᱭᱟ, ᱵᱟᱝ ᱥᱮ? ᱦᱳᱭ᱾ ᱱᱟᱜ ᱠᱷᱟᱡ ᱟᱨ ᱛᱟᱨᱯᱚᱨᱮ ᱵᱚᱱ ᱧᱮᱞᱟ, ᱟᱨ ᱪᱮᱫ ᱠᱚᱞᱤᱧ ᱵᱟᱡᱟᱨ ᱮᱫᱟ ᱱᱟᱜ ᱠᱷᱟᱡ, ᱚᱱᱟ ᱦᱚᱸᱵᱚᱱ ᱧᱮᱞᱟ, ᱟᱨ ᱪᱟ ᱠᱚᱞᱤᱧ ᱧᱩᱭᱟ ᱚᱱᱛᱮ ᱨᱮ᱾ ᱦᱳᱭ᱾ ᱧᱩᱭ ᱛᱮᱞᱤᱧ ᱟᱫᱚ ᱛᱮᱦᱮᱧ ᱫᱚ ᱟᱹᱰᱤ ᱦᱚᱲᱟᱜ ᱜᱮ ᱪᱷᱩᱴᱤ᱾ ᱛᱮᱦᱮᱧ ᱫᱚ ᱟᱹᱰᱤ ᱦᱚᱲᱟᱜ ᱪᱷᱩᱴᱤ᱾ ᱟᱨ ᱚᱱᱟᱛᱮ ᱵᱮᱲᱟ ᱠᱟᱛᱮ ᱞᱤᱧ ᱩᱰᱩᱠ ᱠᱟᱱᱟ, ᱵᱟᱝ ᱥᱮ? ᱦᱳᱭ᱾ ᱛᱮᱦᱮᱧ ᱫᱚ ᱜᱤᱫᱽᱨᱟᱹ ᱠᱚᱣᱟᱜ ᱡᱷᱚᱛᱚ ᱪᱷᱩᱴᱤ ᱢᱮᱱᱟᱜᱼᱟ᱾ ᱦᱮᱸ᱾ ᱚᱱᱟᱛᱮ᱾ ᱠᱚᱢ ᱟᱠᱟᱱᱟ ᱠᱚ ᱱᱤᱛᱚᱜ ᱫᱚ᱾ ᱦᱮᱸ᱾ ᱢᱟᱴᱷ ᱨᱮ᱾ ᱟᱞᱮ ᱫᱚ ᱢᱟᱴᱷ ᱦᱚᱸ ᱢᱮᱱᱟᱜᱼᱟ, ᱫᱟᱜ ᱦᱚᱸ ᱢᱮᱱᱟᱜᱼᱟ, ᱟᱨ ᱱᱚᱣᱟ ᱨᱟᱥᱛᱟ ᱡᱩᱫᱤ ᱦᱩᱭᱩᱜᱼᱟ, ᱱᱚᱝᱠᱟ ᱛᱮ ᱡᱩᱫᱤ ᱯᱟᱨᱠ ᱠᱚ ᱵᱟᱹᱭᱥᱟᱹᱣ ᱟᱞᱮᱭᱟ, ᱛᱟᱦᱚᱞᱮ ᱛᱚ ᱟᱹᱰᱤ ᱢᱚᱡᱽ ᱤᱧ ᱵᱩᱡᱷᱟᱹᱜ ᱛᱟᱞᱮᱭᱟ᱾ ᱦᱳᱭ, ᱩᱱᱫᱚ ᱟᱨᱦᱚᱸ ᱞᱮ ᱞᱟᱹᱭ ᱟᱯᱮᱭᱟ, ᱦᱤᱡᱩᱜ ᱛᱟᱵᱚᱱ ᱯᱮ᱾ ᱦᱤᱡᱩᱜ ᱛᱟᱵᱚᱱ ᱯᱮ ᱫᱟᱬᱟᱱ᱾ ᱦᱚᱸᱜᱼᱚᱭ ᱯᱟᱱᱟ ᱠᱚ ᱢᱮᱱᱟᱜᱼᱟ, ᱛᱤᱱᱟᱹᱜ ᱢᱟᱨᱟᱝ ᱡᱷᱤᱞ ᱢᱮᱱᱟᱜᱼᱟ ᱱᱚᱸᱰᱮ᱾ ᱦᱮᱸ᱾ ᱦᱮᱸ ᱥᱮ? ᱟᱨ ᱦᱟᱱᱟ ᱚᱱᱮ ᱚᱱᱟ ᱫᱚ ᱦᱟᱥᱯᱟᱛᱟᱞ ᱠᱟᱱᱟ, ᱚᱱᱮ ᱧᱮᱞ ᱯᱮ᱾ ᱦᱳᱭ᱾ ᱰᱟᱠᱛᱟᱨ ᱨᱮᱱᱟᱜ ᱥᱩᱵᱤᱫᱷᱟ ᱦᱚᱸ ᱢᱮᱱᱟᱜ ᱜᱮᱭᱟ᱾ ᱡᱷᱚᱛᱚ ᱜᱮ᱾ ᱟᱨ ᱦᱟᱱᱛᱮ ᱫᱚ ᱟᱞᱮᱭᱟᱜ ᱥᱚᱢᱤᱛᱤ ᱚᱲᱟᱜ ᱠᱟᱱᱟ᱾ ᱪᱚᱞᱚ ᱛᱟᱦᱚᱞᱮ ᱵᱟᱡᱟᱨ ᱥᱮᱫ ᱵᱚᱱ ᱪᱟᱞᱟᱣ ᱞᱮᱱᱜᱮ, ᱟᱨ ᱪᱮᱫ ᱛᱮᱠᱚ ᱨᱟᱥᱛᱟᱭᱮᱫᱟ ᱚᱱᱟ ᱠᱟᱹᱴᱤᱡ ᱵᱚᱱ ᱧᱮᱞ ᱜᱚᱫᱟ ᱚᱸᱰᱮ᱾ ᱦᱮᱸ᱾ ᱦᱚᱸᱜᱼᱚᱭ ᱱᱚᱣᱟ ᱥᱟᱭᱤᱰ ᱛᱮᱵᱤᱱ ᱪᱟᱞᱟᱣ ᱠᱚᱜᱼᱟ ᱛᱚ᱾ ᱱᱩᱠᱩ ᱠᱚ ᱞᱟᱜᱟᱣ ᱠᱟᱱᱟ ᱢᱤᱥᱛᱨᱤ, ᱱᱚᱛᱮ ᱠᱷᱚᱱᱟᱜ ᱠᱚ ᱠᱚᱨᱟᱣ ᱤᱫᱤᱭᱮᱫᱟ᱾ ᱟᱨ ᱦᱚᱸᱜᱼᱚ ᱱᱚᱣᱟ ᱤᱴ ᱛᱮᱠᱚ ᱠᱚᱨᱟᱣ ᱟᱞᱮ ᱠᱟᱱᱟ ᱦᱚᱨ᱾ ᱟᱹᱰᱤ ᱡᱳᱨ ᱨᱟᱹᱥᱠᱟᱹ ᱞᱮ ᱵᱩᱡᱷᱟᱹᱣ ᱮᱫᱟ᱾ এই এসেᱫ ᱟᱠᱟᱫᱟ ᱠᱚ ᱚᱱᱠᱟᱛᱮ, ᱡᱮ ᱱᱚᱝᱠᱟ ᱛᱮ ᱵᱟᱝ ᱯᱟᱨᱚᱢᱚᱜ ᱠᱟᱱᱟ᱾ ওইখানে কি বন্ধ আছে? ᱫᱮᱞᱟ ᱚᱱᱠᱟ ᱛᱮ ᱪᱟᱞᱟᱣ ᱮᱱ᱾ ᱱᱚᱜᱼᱚᱭ ᱥᱤᱢᱮᱱᱴ ᱠᱚᱠᱚ ᱜᱩᱞᱟᱹᱣ ᱠᱟᱫᱟ ᱟᱨ ᱠᱚ ᱠᱟᱹᱢᱤ ᱠᱟᱱᱟ ᱱᱩᱠᱩ᱾ ᱚᱱᱮ ᱠᱚ ᱚᱞ ᱠᱟᱣᱫᱟ᱾ ᱦᱳᱭ, ᱟᱫᱚ ᱯᱟᱠᱟ ᱨᱟᱥᱛᱟ ᱞᱤᱧ ᱛᱤᱭᱳᱜ ᱠᱮᱫᱟ ᱱᱤᱛᱚᱜ ᱫᱚ᱾ ᱟᱫᱚ ᱵᱟᱡᱟᱨ ᱥᱮᱫ ᱱᱚᱣᱟ ᱨᱟᱥᱛᱟ ᱛᱮᱜᱮᱞᱤᱧ ᱛᱟᱲᱟᱢ ᱤᱫᱤᱭᱟ᱾ ᱱᱚᱣᱟ ᱫᱚ ᱯᱤᱪ ᱨᱟᱥᱛᱟ ᱠᱟᱱᱟ᱾ এই তো ছবি তুলছে, দেখেছো? দিদিমণি। এই তো। রাস্তা তৈরি হয়ে যাচ্ছে। হ্যাঁ, ওই জন্য তো খুব আনন্দ হচ্ছে আমাদের। ভালো হচ্ছে না? হ্যাঁ, একদম। জল জমবে না। ᱫᱚᱢᱮ ᱞᱮ ᱧᱟᱢ ᱟᱠᱟᱫ ᱠᱚᱣᱟ᱾ ᱦᱮᱸ᱾ ᱴᱷᱤᱠ ᱜᱮᱭᱟ, ᱱᱟᱜ ᱠᱷᱟᱱᱤᱧ ᱡᱳᱜᱟᱡᱳᱜᱟ, ᱴᱷᱤᱠ ᱜᱮᱭᱟ? তোমাদের না, আমাদের আনন্দ হচ্ছে। ᱱᱚᱸᱰᱮ ᱫᱚ ᱦᱚᱸᱜᱼᱚᱭ ᱧᱮᱞ ᱯᱮ, ᱱᱩᱠᱩ ᱰᱟᱝᱨᱤ ᱠᱚᱠᱚ ᱛᱚᱞ ᱠᱟᱜ ᱠᱚᱣᱟ᱾ ᱱᱚᱣᱟ ᱫᱚ ᱵᱷᱟᱛᱟᱨ ᱠᱟᱱᱟ᱾ ᱱᱚᱸᱰᱮ ᱫᱚ ᱛᱚᱣᱟ ᱠᱚᱞᱮ ᱠᱚ ᱤᱫᱤᱭᱟ ᱱᱚᱸᱰᱮ ᱠᱷᱚᱱᱟᱜ᱾ ᱠᱟᱰᱟ ᱠᱚ ᱜᱤᱛᱤᱡ ᱠᱟᱱᱟ, ᱪᱮᱫ ᱞᱮᱠᱟ ᱟᱨᱟᱢ ᱛᱮ ᱥᱤᱛᱩᱝ ᱠᱚ ᱡᱚᱢᱮᱜᱼᱟ᱾ ᱨᱟᱵᱟᱝ ᱫᱤᱱ ᱫᱚ ᱚᱱᱠᱟ ᱜᱮ, ᱟᱨ ᱡᱮᱰᱮᱨ ᱨᱮ ᱟᱹᱰᱤ ᱵᱷᱟᱜᱮ ᱵᱩᱡᱷᱟᱹᱜᱼᱟ᱾ ᱟᱨ ᱱᱩᱭ ᱜᱟᱛᱮ ᱠᱩᱲᱤ ᱯᱷᱳᱱ ᱯᱷᱳᱱ ᱛᱮ ᱪᱟᱞᱟᱜ ᱠᱟᱱᱟ᱾ ᱟᱨ ᱥᱟᱭᱤᱰ ᱛᱮᱫᱚ ᱢᱤᱫᱴᱟᱝ ᱢᱟᱨᱟᱝ ᱡᱷᱤᱞ ᱢᱮᱱᱟᱜᱼᱟ, ᱟᱨ ᱡᱚᱡᱚᱢ ᱫᱷᱟᱨᱮ ᱫᱚ ᱤᱭᱟᱹ ᱠᱟᱱᱟ, ᱱᱚᱣᱟ ᱠᱳᱣᱟᱴᱟᱨ ᱠᱚ ᱠᱟᱱᱟ᱾ ᱛᱚ ᱱᱚᱣᱟ ᱡᱷᱤᱞ ᱯᱟᱲ ᱯᱟᱲ ᱛᱮᱜᱮᱞᱤᱧ ᱛᱟᱲᱟᱢ ᱤᱫᱤᱭᱮᱫᱟ ᱤᱭᱟᱹ ᱵᱟᱡᱟᱨ᱾ ᱠᱟᱨᱚᱱ ᱦᱟᱱᱮ ᱯᱤᱪ ᱨᱳᱰ ᱛᱮᱫᱚ ᱵᱟᱹᱞᱤᱧ ᱪᱟᱞᱟᱣ ᱞᱮᱱᱟ, ᱠᱟᱨᱚᱱ ᱵᱷᱤᱲ ᱜᱮᱭᱟ ᱫᱚᱢᱮ, ᱟᱨ ᱱᱚᱣᱟ ᱥᱟᱭᱤᱰ ᱛᱮᱫᱚ ᱟᱹᱰᱤ ᱱᱟᱯᱟᱭᱮᱢ ᱛᱟᱲᱟᱢ ᱠᱟᱜᱼᱟ᱾ ᱱᱚᱸᱰᱮ ᱟᱹᱰᱤ ᱢᱟᱨᱟᱝ ᱡᱷᱤᱞ ᱢᱮᱱᱟᱜᱼᱟ, ᱟᱨ ᱦᱚᱸᱜᱼᱚᱭ ᱱᱩᱠᱩ ᱦᱟᱹᱠᱩ ᱠᱚ ᱥᱟᱵᱮᱫ ᱠᱚᱣᱟ, ᱩᱱᱠᱩ ᱫᱩᱲᱩᱵ ᱟᱠᱟᱱᱟ ᱠᱚ᱾ ᱟᱨ ᱡᱷᱤᱞ ᱧᱮᱞ ᱯᱮ, ᱦᱟᱱᱮ ᱟᱨ ᱮᱠᱫᱚᱢ ᱡᱷᱤᱞ ᱢᱩᱪᱟᱹᱫ ᱫᱷᱟᱹᱵᱤᱡ ᱵᱟᱝ ᱢᱩᱪᱟᱹᱫ ᱫᱷᱟᱹᱵᱤᱡ ᱧᱮᱞ ᱧᱟᱢᱚᱜ ᱠᱟᱱᱟ, ᱵᱟᱝ ᱧᱮᱞ ᱧᱟᱢᱚᱜ ᱠᱟᱱᱟ᱾ ᱦᱟᱱᱛᱮ ᱨᱮ ᱡᱷᱤᱞ ᱢᱩᱪᱟᱹᱫ ᱨᱮ ᱡᱟᱦᱮᱨ ᱢᱮᱱᱟᱜ ᱛᱟᱞᱮᱭᱟ᱾ ᱦᱮᱸ᱾ ᱡᱟᱦᱮᱨ᱾ ᱡᱷᱤᱞ ᱢᱩᱪᱟᱹᱫ ᱢᱟᱱᱮ ᱛᱟᱞᱟ ᱢᱟᱞᱟ ᱨᱮ᱾ ᱛᱟᱞᱟ ᱢᱟᱞᱟ ᱨᱮ, ᱦᱳᱭ᱾ ᱡᱟᱦᱟᱸᱭ ᱠᱚᱯᱮ ᱧᱮᱞ ᱟᱠᱟᱫ ᱠᱷᱟᱱ ᱟᱱᱫᱟᱡᱽ ᱫᱟᱲᱮᱭᱟᱜ ᱠᱟᱱᱟ ᱯᱮ᱾ ᱦᱮᱸ᱾ ᱦᱮᱸ᱾ ᱟᱨ ᱱᱤᱛᱚᱜ ᱫᱚ ᱥᱤᱛᱩᱝ ᱠᱟᱫᱟᱭ ᱛᱚ, ᱯᱩᱨᱟᱹ ᱡᱷᱤᱞ ᱫᱚ ᱵᱟᱝ ᱧᱮᱞ ᱧᱟᱢᱚᱜ ᱠᱟᱱᱟ᱾ ᱦᱮᱸ᱾ ᱠᱤᱱᱛᱩ ᱟᱹᱰᱤ ᱢᱟᱨᱟᱝ᱾ ᱟᱹᱰᱤ ᱢᱟᱨᱟᱝᱟ᱾ ᱡᱟᱦᱟᱸᱭ ᱠᱚᱣᱟᱜ ᱡᱷᱤᱞ ᱵᱟᱹᱱᱩᱜᱼᱟ, ᱦᱮᱸ᱾ ᱱᱚᱣᱟ ᱡᱷᱤᱞ ᱯᱮ ᱧᱮᱞ ᱞᱮᱠᱷᱟᱱ ᱟᱹᱰᱤ ᱠᱩᱥᱤ ᱯᱮ ᱠᱩᱥᱤ ᱯᱮ ᱵᱩᱡᱷᱟᱹᱣᱟ, ᱦᱳᱭ᱾ ᱦᱮᱸ, ᱦᱮᱸ᱾ ᱟᱨ ᱦᱚᱸᱜᱼᱚ ᱱᱚᱣᱟ ᱫᱷᱟᱨᱮ ᱫᱚ ᱠᱚᱣᱟᱴᱟᱨ᱾ ᱦᱮᱸ, ᱱᱚᱣᱟ ᱫᱷᱟᱨᱮ ᱫᱚ᱾ ᱱᱚᱝᱠᱟ ᱜᱮ ᱯᱟᱹᱦᱤᱞ ᱞᱮ ᱛᱟᱦᱮᱸ ᱠᱟᱱᱟ ᱠᱚᱣᱟᱴᱟᱨ ᱨᱮ, ᱟᱫᱚ ᱱᱮᱛᱟᱨ ᱚᱲᱟᱜ ᱠᱟᱛᱮ ᱞᱮ ᱪᱟᱞᱟᱣ ᱠᱟᱱᱟ, ᱵᱟᱝ ᱥᱮ? ᱦᱮᱸ, ᱮᱠᱫᱚᱢ᱾ ᱟᱨ ᱯᱟᱹᱦᱤᱞ ᱫᱚ ᱠᱚᱣᱟᱴᱟᱨ ᱫᱚ ᱟᱹᱰᱤ ᱢᱚᱡᱽ ᱧᱮᱞ ᱡᱚᱝ ᱛᱮ ᱛᱟᱦᱮᱸ ᱠᱟᱱᱟ, ᱯᱚᱨᱤᱵᱮᱥ ᱟᱹᱰᱤ ᱵᱷᱟᱜᱮ ᱛᱟᱦᱮᱸ ᱠᱟᱱᱟ᱾ ᱦᱮᱸ᱾ ᱱᱮᱛᱟᱨ ᱫᱚ ᱦᱚᱲ ᱠᱚ ᱠᱚᱢ ᱟᱠᱟᱱᱟ᱾ ᱠᱚᱢ ᱟᱠᱟᱱᱟ ᱠᱚ ᱛᱚ᱾ ᱦᱮᱸ᱾ ᱨᱚᱠᱷᱚᱱᱟ ᱵᱮᱠᱷᱚᱱ ᱠᱚ ᱠᱟᱹᱴᱤᱡ ᱤᱭᱟᱹ ᱠᱟᱱᱟ᱾ ᱢᱟᱱᱮ ᱡᱟᱦᱟᱸᱭ ᱠᱚᱣᱟᱴᱟᱨ, ᱟᱨ ᱱᱚᱣᱟ ᱠᱚᱣᱟᱴᱟᱨ ᱨᱮ ᱛᱟᱦᱮᱸ ᱠᱟᱛᱮ ᱜᱮ ᱱᱮᱛᱟᱨ ᱫᱚᱠᱚ ᱚᱲᱟᱜ ᱫᱩᱣᱟᱹᱨ ᱠᱟᱫᱟ᱾ ᱛᱚ ᱱᱚᱣᱟ ᱛᱟᱦᱮᱱᱟ, ᱦᱮᱸ ᱥᱮ? ᱮᱠᱫᱚᱢ᱾ ᱦᱮᱸ, ᱟᱹᱰᱤ ᱵᱮᱥᱮ ᱵᱩᱡᱷᱟᱹᱣᱟ, ᱠᱟᱨᱚᱱ ᱵᱮᱥ, ᱢᱟᱱᱮ ᱱᱤᱨᱤᱵᱤᱞᱤ ᱡᱟᱭᱜᱟ᱾ ᱱᱤᱨᱤᱵᱤᱞᱤ ᱡᱟᱭᱜᱟ ᱠᱟᱱᱟ᱾ ᱵᱮᱥ ᱯᱷᱟᱸᱠᱟ ᱯᱷᱟᱸᱠᱟ ᱱᱩᱭ ᱜᱮᱭᱟ᱾ ᱡᱟᱦᱟᱸᱭ ᱡᱩᱫᱤ ᱱᱚᱣᱟ ᱥᱟᱸᱛᱟᱨᱟᱜᱟᱪᱷᱤ ᱨᱮ ᱛᱟᱦᱮᱱᱟ, ᱮᱴᱟᱜ ᱡᱟᱭᱜᱟ ᱫᱚ ᱟᱫᱚ ᱪᱟᱞᱟᱜ ᱵᱟᱝ ᱥᱟᱱᱟᱭᱮᱭᱟ᱾ ᱦᱮᱸ᱾ ᱩᱱᱟᱹᱜ ᱱᱤᱨᱤᱵᱤᱞᱤᱭᱟ, ᱢᱟᱱᱮ ᱠᱚᱣᱟᱴᱟᱨ ᱢᱮᱱᱟᱜᱼᱟ, ᱫᱟᱜ ᱢᱮᱱᱟᱜᱼᱟ, ᱨᱟᱥᱛᱟ ᱜᱷᱟᱴ ᱢᱮᱱᱟᱜᱼᱟ, ᱵᱟᱡᱟᱨ ᱢᱮᱱᱟᱜ ᱛᱟᱞᱮᱭᱟ, ᱵᱟᱡᱟᱨ ᱫᱚᱵᱚᱱ ᱧᱮᱞᱟ ᱪᱮᱫ ᱞᱮᱠᱟ᱾ ᱛᱚ ᱪᱚᱞᱚ, ᱵᱟᱡᱟᱨ ᱥᱮᱫ ᱞᱤᱧ ᱛᱟᱲᱟᱢ ᱠᱟᱱᱟ᱾ ᱪᱮᱫ ᱞᱮᱠᱟ ᱯᱮ ᱵᱩᱡᱷᱟᱹᱣᱟ? ᱟᱞᱮ ᱢᱤᱫ ᱛᱚ ᱱᱚᱣᱟ ᱯᱚᱨᱤᱵᱮᱥ ᱟᱹᱰᱤ ᱢᱚᱡᱽ ᱞᱮ ᱵᱩᱡᱷᱟᱹᱣᱟ᱾ ᱟᱹᱰᱤ ᱢᱚᱡᱽ ᱞᱮ ᱵᱩᱡᱷᱟᱹᱣᱟ᱾ ᱮᱠᱫᱚᱢ᱾ ᱠᱞᱟᱵᱽ ᱠᱚ ᱢᱮᱱᱟᱜᱼᱟ᱾ ᱥᱟᱭᱤᱰ ᱨᱮ ᱛᱤᱱᱟᱹᱜ ᱫᱟᱨᱮ ᱯᱟᱞᱟ ᱠᱚᱠᱚ ᱨᱚᱦᱚᱭ ᱠᱟᱜᱼᱟ᱾ ᱦᱮᱸ, ᱫᱚᱢᱮ ᱫᱟᱨᱮ ᱯᱟᱞᱟ ᱢᱮᱱᱟᱜᱼᱟ᱾ ᱠᱚᱣᱟᱴᱟᱨ᱾ ᱠᱚᱣᱟᱴᱟᱨ, ᱦᱳᱭ᱾ ᱚᱱᱟᱜᱮ᱾ ᱪᱚᱞᱚ, ᱵᱟᱡᱟᱨ ᱵᱚᱱ ᱪᱟᱞᱟᱣ ᱞᱮᱱᱜᱮ᱾ ᱫᱚᱠᱟᱱ ᱵᱟᱝ ᱪᱟᱞᱟᱜ ᱞᱟᱹᱜᱤᱫᱚᱜᱼᱟ᱾ ফটো তুলছি, তুলছি। কতগুলো সবজি এনেছো? কেমন চা খাচ্ছ? ᱦᱳᱭ, ᱟᱫᱚ ᱵᱟᱡᱟᱨ ᱥᱮᱫ ᱛᱟᱲᱟᱢ ᱦᱩᱭ ᱠᱟᱱᱟ ᱱᱤᱛᱚᱜ ᱫᱚ᱾ ᱟᱨ ᱥᱟᱭᱤᱰ ᱨᱮ ᱟᱭᱢᱟ ᱯᱷᱚᱞ ᱫᱚᱠᱟᱱ ᱠᱚᱦᱚᱸ ᱢᱮᱱᱟᱜᱼᱟ, ᱚᱱᱟ ᱠᱚᱦᱚᱸ ᱵᱚᱱ ᱧᱮᱞᱟ᱾ ᱱᱚᱜᱼᱚᱭ ᱱᱚᱸᱰᱮ ᱫᱚᱢᱮ ᱥᱚᱵᱽᱡᱤ, ᱱᱚᱜᱼᱚᱭ ᱱᱚᱸᱰᱮ ᱫᱚᱢᱮ ᱥᱚᱵᱽᱡᱤ᱾ 80? হ্যাঁ, 50 টাকা। 50 টাকায় চলছে? হ্যাঁ, আরে এখন আজ টমেটো। ᱦᱚᱛᱚᱫ ᱟᱲᱟᱜ ᱤᱧ ᱦᱟᱛᱟᱣ ᱮᱫᱟ, যেটা শাক বেশি হবে ওইটা দাও। এটা শাক বেশি হবে? হ্যাঁ। ভিডিও করছো না? হ্যাঁ। দাও একটা। দেখাবে তো, ওরকম তুলে নিচে নামা না। হ্যাঁ। ধরে থাক। ᱳᱭ ᱛᱚ, ᱦᱮᱸ᱾ ᱪᱮᱫ ᱞᱮᱠᱟᱢ ᱛᱷᱟᱯᱲᱟᱭᱟ? ᱟᱞᱚᱢ ᱞᱟᱹᱭᱟ᱾ ᱯᱤᱴᱷᱟᱹᱭᱟᱢ ᱛᱚ? ᱯᱤᱴᱷᱟᱹᱭᱟᱭ ᱱᱚᱣᱟ᱾ ᱤᱧ ᱫᱩᱧ ᱰᱚᱢᱵᱚᱜᱟ ᱛᱟᱦᱞᱮ᱾ ᱰᱚᱢᱵᱚᱜᱟ? ᱦᱮᱸ᱾ ᱛᱟᱦᱞᱮ ᱤᱧ ᱦᱚᱧ ᱰᱚᱢᱵᱚᱜᱟ᱾ আর একটা ঝুড়ি দাও, আমি সিম নেব। ᱱᱚᱜᱼᱚᱭ ᱟᱹᱰᱤ ᱩᱛᱟᱹᱨᱤᱧ ᱵᱟᱪᱷᱟᱣ ᱮᱱᱟ᱾ ᱱᱚᱜᱼᱚᱭ ᱟᱹᱰᱤ ᱩᱛᱟᱹᱨ ᱵᱟᱪᱷᱟᱣ᱾ ᱦᱟᱛᱟᱣ ᱫᱟᱹᱧ ᱰᱚᱢᱵᱚᱜ ᱞᱟᱹᱜᱤᱫ᱾ ওরে বাবা, আবার দেখেছো? বাজার করছে, ফটো তুলছে। এই চা খাবো তো আমরা। ওরে বাবা। চা খাবো, চলো। ᱰᱚᱢᱵᱚᱜ ᱞᱟᱹᱜᱤᱫ ᱤᱧ ᱵᱟᱪᱷᱟᱣ ᱮᱫᱟ ᱢᱟᱞᱦᱟᱱ᱾ ᱢᱟᱞᱦᱟᱱ ᱰᱚᱢᱵᱚᱜ ᱞᱟᱹᱭᱟ ᱠᱚ᱾ ও দা, ও দা, বট গাছের কাছে জানো? এর কাছে, ওই মন্দিরের কাছে। হ্যাঁ, বসে। চলো, চলো। এ বাবা, সিম বাছছে। বাজার করতে এসছি। হ্যাঁ। ওটা ছেড়ে দাও, বাড়িতে চলে যাবে, দেশের বাড়ি। হ্যাঁ, সবাই দেখতে পাবে তো। হ্যাঁ। না, তুলে নিয়েছে। হ্যাঁ। এই তো দোকানি দাদা বসে আছেন এত কিছু সবজি নিয়ে। ᱦᱚᱸᱜᱼᱚᱭ ᱯᱮ ᱧᱮᱞᱮᱫ ᱛᱟᱵᱚᱱᱟ, ᱦᱚᱸᱜᱼᱚᱭ ᱳᱞᱠᱚᱯᱤ ᱠᱚ, ᱴᱚᱢᱟᱴᱳ ᱠᱚ, ᱛᱤᱱᱟᱹᱜ ᱢᱚᱡᱽ ᱢᱚᱡᱮ ᱟᱹᱜᱩ ᱟᱠᱟᱜᱼᱟ᱾ ᱦᱟᱛᱟᱣ ᱠᱤᱫᱟᱹᱧ ᱦᱟᱱᱟ ᱦᱚᱛᱚᱫ ᱠᱷᱟᱰᱟ᱾ ᱵᱮᱸᱜᱟᱲ ᱠᱚ, ᱚᱱᱮ ᱦᱚᱛᱚᱫ ᱠᱷᱟᱰᱟ ᱠᱚ᱾ ᱟᱨ ᱱᱚᱛᱮ ᱟᱨᱦᱚᱸ ᱟᱭᱢᱟ ᱟᱭᱢᱟ ᱡᱤᱱᱤᱥ ᱢᱮᱱᱟᱜᱼᱟ᱾ ᱛᱮᱦᱮᱧ ᱫᱚ ᱨᱚᱵᱤᱵᱟᱨ ᱵᱟᱡᱟᱨ ᱠᱟᱱᱟ, ᱫᱚᱢᱮ ᱠᱚ ᱟᱹᱜᱩ ᱟᱠᱟᱫᱟ᱾ ᱢᱟᱱᱮ ᱧᱮᱞ ᱛᱟᱵᱚᱱ ᱯᱮ ᱯᱩᱨᱟᱹ ᱵᱟᱡᱟᱨ ᱜᱮ, ᱟᱹᱰᱤ ᱢᱟᱨᱟᱝ ᱵᱟᱡᱟᱨ ᱠᱟᱱ ᱛᱟᱞᱮᱭᱟ᱾ ᱵᱨᱳᱠᱳᱞᱤ᱾ ᱵᱨᱳᱠᱳᱞᱤ ᱱᱚᱣᱟ ᱫᱚ ᱪᱮᱫᱠᱟ ᱠᱚ ᱤᱥᱤᱱᱟ? ᱮᱢᱱᱤ ᱠᱚᱯᱤ ᱞᱮᱠᱟ ᱜᱮ? ᱠᱚᱯᱤ ᱞᱮᱠᱟ ᱜᱮ᱾ ᱱᱚᱣᱟ ᱫᱚ ᱠᱚᱯᱤ ᱞᱮᱠᱟ ᱫᱚ ᱩᱱᱟᱹᱜ ᱫᱚ ᱵᱟᱠᱚ ᱵᱷᱟᱡᱟᱭᱟ᱾ ᱠᱤᱱᱛᱩ ᱪᱟᱣᱢᱤᱱ ᱟᱹᱰᱤ ᱪᱮᱦᱨᱟ ᱦᱩᱭᱩᱜᱼᱟ᱾ ᱟᱹᱰᱤ ᱪᱮᱦᱨᱟ ᱦᱩᱭᱩᱜᱼᱟ᱾ ᱦᱮᱸ᱾ ᱢᱟ ᱦᱟᱛᱟᱣ ᱛᱟᱞᱟᱝ ᱢᱮ ᱵᱟᱨᱭᱟ᱾ ᱦᱚᱸ, ᱵᱮᱥ ᱜᱮᱭᱟ᱾ ᱮᱠᱫᱚᱢ ᱱᱟ ᱵᱷᱟᱜᱮ ᱴᱷᱤᱠᱟ᱾ ᱦᱳᱭ, ᱚᱱᱟ ᱛᱮ᱾ ᱪᱮᱫ ᱞᱮᱠᱟ ᱵᱷᱤᱲ ᱠᱟᱱᱟ? ᱪᱮᱫ ᱞᱮᱠᱟ ᱵᱷᱤᱲ ᱠᱟᱱᱟ ᱵᱟᱡᱟᱨ᱾ ᱱᱚᱣᱟ ᱫᱚ ᱪᱮᱫ ᱫᱟᱨᱮ ᱨᱮᱱᱟᱜ ᱦᱚᱸᱜᱼᱚ ᱱᱚᱣᱟ? কি জানি। দাদা, এটা কি ফুলের গাছ গো? কোনটা? এটা এই পিটুনিয়া। পিটুনিয়া। 15 রকম কালার। পিটুনিয়া, বড়, ঝাঁকড়া গাছ। ফালতু নষ্ট হয়ে যাবে। আর ওই বড় গেঁদাগুলো? কোনটা? ᱱᱚᱰᱮ ᱫᱚ ᱵᱟᱦᱟ ᱞᱤᱧ ᱦᱟᱛᱟᱣ ᱞᱟᱹᱜᱤᱫ᱾ ᱦᱳᱭ᱾ ᱵᱟᱦᱟ ᱫᱟᱨᱮ᱾ এইগুলো 15 টাকা। ওইগুলো 15 টাকা? হ্যাঁ। লেবু ᱡᱚ ᱠᱟᱱᱟ᱾ কোন কালার? দাদা, কোনটা? ᱛᱮᱦᱮᱧ ᱫᱚ ᱵᱮᱸᱜᱟᱲ ᱫᱟᱨᱮ ᱟᱹᱰᱤ ᱪᱮᱦᱨᱟ ᱢᱮᱱᱟᱜᱼᱟ᱾ ᱥᱮ ᱪᱮᱫ ᱠᱟᱱᱟ ᱚᱱᱟ ᱫᱚ? ᱵᱮᱸᱜᱟᱲ? 15᱾ ᱦᱚᱸ, ᱱᱚᱣᱟ ᱪᱮᱫ ᱫᱟᱨᱮ? ᱵᱟᱝ ᱠᱟᱱᱟ, ᱵᱟᱝ ᱠᱟᱱᱟ᱾ 15᱾ গাঁদাটা, সেই গাঁদাটা 15। ᱪᱤᱠᱟᱹᱭᱟᱢ ᱱᱟᱨᱠᱳᱞ? ᱪᱤᱠᱟᱹᱭᱟᱢ? ᱱᱟᱨᱠᱮᱞ ᱫᱚ ᱦᱚᱞᱟ ᱜᱩᱲᱤᱧ ᱤᱫᱤ ᱟᱠᱟᱫ ᱫᱚ, ᱩᱱᱤ ᱜᱤᱫᱽᱨᱟᱹ ᱵᱟᱭᱱᱟ ᱟᱠᱟᱫᱟ, ᱯᱤᱴᱷᱟᱹᱧ ᱵᱮᱱᱟᱣᱟ᱾ ᱚ᱾ ᱱᱚᱸᱰᱮ ᱫᱚ ᱦᱚᱸᱜᱼᱚᱭ ᱪᱟ ᱫᱚᱠᱟᱱ, ᱟᱨ ᱱᱚᱣᱟ ᱪᱟ ᱫᱚᱠᱟᱱ ᱨᱮᱜᱮ ᱟᱞᱮ ᱫᱚ ᱞᱮ ᱡᱚᱢᱟ᱾ ᱛᱚ ᱞᱩᱪᱤ ᱞᱮ ᱡᱚᱢ ᱞᱮᱜᱮ ᱠᱟᱹᱴᱤᱡ, ᱟᱫᱚ ᱱᱤᱛᱚᱜ ᱫᱚ ᱞᱩᱪᱤ ᱞᱮ ᱡᱚᱢ ᱮᱫᱟ᱾ ᱱᱚᱜᱼᱚᱭ ᱡᱚᱢ ᱮᱫᱟᱭ᱾ ᱮᱠᱫᱚᱢ᱾ ᱱᱚᱸᱰᱮᱱᱟᱜ ᱞᱩᱪᱤ ᱪᱮᱫ ᱞᱮᱠᱟ ᱵᱩᱡᱷᱟᱹᱜᱼᱟ ᱞᱟᱹᱭ ᱟᱠᱚ ᱢᱮ? ᱫᱚᱢᱮ ᱵᱷᱟᱜᱮ ᱴᱷᱤᱠ, ᱮᱠᱫᱚᱢ ᱪᱮᱫ ᱤᱧ ᱞᱟᱹᱭᱟ, ᱵᱷᱟᱜᱮ ᱴᱷᱤᱠ ᱢᱟᱱᱮ ᱵᱷᱟᱜᱮ ᱴᱷᱤᱠ᱾ ᱟᱹᱰᱤ ᱴᱷᱤᱠ᱾ ᱟᱨ ᱥᱚᱯᱛᱟ ᱨᱮ ᱢᱤᱫ ᱫᱤᱱ ᱞᱮ ᱡᱚᱢᱟ, ᱦᱮᱸ ᱥᱮ? ᱦᱳᱭ, ᱟᱨ ᱪᱮᱫ ᱠᱚ ᱢᱮᱛᱟᱜ ᱠᱟᱱᱟ, ᱞᱚᱞᱚ ᱞᱚᱞᱚ ᱵᱮᱱᱟᱣ ᱠᱟᱛᱮ ᱮᱢᱟ ᱞᱮᱭᱟᱭ, ᱞᱚᱞᱚ ᱞᱚᱞᱚ, ᱦᱮᱸ᱾ ᱮᱠᱫᱚᱢ ᱯᱷᱩᱞᱟ ᱯᱷᱩᱞᱟ, ᱟᱹᱰᱤ ᱪᱷᱟᱸᱴ᱾ ᱟᱹᱰᱤ ᱪᱷᱟᱸᱴ᱾ ᱟᱨ ᱱᱚᱣᱟ ᱫᱚᱠᱟᱱ ᱢᱟᱱᱮ, ᱱᱚᱜᱼᱚ ᱱᱚᱣᱟ ᱫᱚᱠᱟᱱ ᱫᱚ ᱱᱚᱸᱰᱮ ᱫᱚ ᱵᱷᱤᱛᱤᱨ ᱨᱮ ᱫᱩᱲᱩᱵ ᱡᱟᱭᱜᱟ ᱢᱮᱱᱟᱜᱼᱟ ᱛᱚ, ᱦᱮᱸ᱾ ᱟᱫᱚ ᱱᱚᱸᱰᱮ ᱞᱮ ᱦᱮᱡ ᱠᱟᱛᱮ ᱜᱮᱞᱮ ᱡᱚᱢᱟ᱾ ᱟᱫᱚ ᱦᱚᱸᱜᱼᱚ ᱱᱚᱝᱠᱟᱱ ᱯᱷᱩᱞᱟ ᱯᱷᱩᱞᱟ ᱞᱩᱪᱤ, ᱟᱨ ᱥᱚᱯᱛᱟ ᱨᱮ ᱢᱤᱫ ᱫᱤᱱ ᱫᱚᱞᱮ ᱡᱚᱢᱮᱫ ᱜᱮᱭᱟ, ᱦᱮᱸ ᱥᱮ? ᱪᱚᱞᱚ ᱛᱟᱦᱞᱮ ᱵᱚᱱ ᱡᱚᱢ ᱞᱮᱜᱮ ᱫᱚ ᱱᱤᱛᱚᱜ ᱫᱚ᱾ ᱯᱚᱢᱯᱞᱮᱴ ᱠᱤᱨᱤᱧ ᱦᱩᱭᱩᱜ ᱠᱟᱱᱟ᱾ ᱠᱟᱴᱚ? ᱠᱮᱴᱮ ᱫᱟᱢ? দু পিস। তুলছি। গুড মর্নিং। মেথি শাক কত গো? 20 টাকা। 15 টাকা নয়? ভালো মেথি। 15 টাকা নয়? না, কম নেই। মেথিটা হাতে করে চাগিয়ে দেবো। ফুল কত করে দিচ্ছ তুমি? ফুল কত করে দিচ্ছ? কি ফুল? তাহলে তুমি 20 টাকা। আলু কেটে দেবো। আমার চাষের মেথি এটা। দাও, এটাতে দাও। দাও। আর ᱤᱧ ᱢᱤᱫᱴᱟᱝ ᱦᱟᱛᱟᱣ ᱢᱮ, ᱮᱭ, ᱤᱧ ᱢᱤᱫᱴᱟᱝ ᱦᱟᱛᱟᱣ ᱢᱮ᱾ ᱵᱷᱟᱜᱮ ᱧᱚᱜ ᱧᱮᱞ ᱛᱮ᱾ ᱦᱮᱸ᱾ ᱮᱠᱫᱚᱢ᱾ ᱴᱷᱤᱠ ᱜᱮᱭᱟ᱾ ওইটাতে 10 টাকা ধনে পাতা। কুচি টমাটো? 60 টাকা দাও। 60 টাকা? বাজার, ওরা 70 টাকা। ওরা দাম চড়া আছে। 60 টাকা ᱠᱟᱛᱮ ᱴᱚᱢᱮᱴᱳ᱾ 60 টাকা? কম হবে না? শীতকালে তো টমেটো একটু কম হয়। ওই 20 টাকা হয় অন্য বছর, এবছর দাম চড়া আছে, 20 টাকা। আরো 60 টাকা। দাম চড়া আছে। কবে 30-40 টাকা হয়েছিল এর আগে, এখন তো সিজনের বেড়ে হ্যাঁ, এখন তো কমে যাবে, এবছর চড়া আছে গো। এবছর টমেটো ফলটা গাছে ঝরে যাচ্ছে, গাছে তো ব্যাস চড়া আছে। আর ফুলকপি? ফুলকপি একটা 25 টাকা। 30 টাকা? 25 টাকা। বাপরে, দাম বাইরে বলছে। এটা 25 টাকা দাম, নিয়ে নাও দেখে। না, ফুলকপি আছে, আছে আমার। ঘরের কপি আছে? না গো, আছে, পুরোটা আছে, নেব না। ওটা ভালো আছে। 25 টাকা করেই নিয়ে গেছি। 500? সব স্যার, তাহলে একসঙ্গে চাপিয়ে দিই। হ্যাঁ, একসঙ্গে চাপিয়ে দাও না। এই শসা নেবে? না, আমি ঠান্ডার দিনে নেব না। না, ঠান্ডা লেগে যাবে। ᱠᱚᱞ ᱦᱟᱛᱟᱣ ᱢᱮ᱾ একদম কম পাচ্ছি না। এখন আর তেমন বেরোনো হয় না, ওই জামাই আসে। বাহ। চা খাবো। আমরা এই পাশে খাবো, এসো, বন্ধ হয়ে গেছে এখন। সব আমার দলগুলো কোথায় গেল? কালকে পাওয়া যাবে সবাইকে, রবিবার আছে, আজকে ফাঁকা। এই যে কচিদা। একদম চোখ মুখ ঢাকা। ঢাকা, একদম চা খুব টেস্টি বানায়। ঠান্ডা। চা নিয়ে এসো। চা। ᱵᱟᱡᱟᱨ ᱞᱮ ᱦᱮᱡ ᱞᱮᱱᱠᱷᱟᱱ ᱱᱩᱭᱟᱜ ᱪᱟ ᱵᱟᱝᱞᱮ ᱧᱩ ᱞᱮᱠᱷᱟᱱ ᱵᱷᱟᱜᱮ ᱵᱟᱝᱞᱮ ᱵᱩᱡᱟ᱾ ᱟᱯᱮ ᱦᱚᱸ ᱡᱩᱫᱤ ᱡᱟᱦᱟᱸ ᱛᱤᱥ ᱯᱮ ᱦᱤᱡᱩᱜᱼᱟ ᱥᱮᱛᱟᱜ ᱵᱮᱲᱟ, ᱟᱨ ᱠᱚᱪᱤ ᱞᱟᱹᱭ ᱞᱮᱠᱷᱟᱱ ᱜᱮ? ᱠᱚᱪᱤ ᱞᱟᱹᱭ ᱞᱮᱠᱷᱟᱱ ᱜᱮ, ᱮᱠᱫᱚᱢ ᱠᱚᱪᱤ ᱫᱟ ᱞᱟᱹᱭ ᱞᱮᱠᱷᱟᱱ ᱜᱮ ᱚᱠᱟᱨᱮ ᱢᱮᱱᱟᱭᱟ, ᱮᱠᱫᱚᱢ ᱩᱱᱤᱭᱟᱜ ᱪᱟ ᱧᱩ ᱛᱟᱭ ᱯᱮ, ᱵᱟᱯᱮ ᱦᱤᱲᱤᱧ ᱫᱟᱲᱮᱭᱟᱜᱼᱟ᱾ ᱦᱮᱸ᱾ ᱮᱠᱫᱚᱢ ᱢᱚᱥᱞᱟᱫᱟᱨ ᱞᱤᱠᱟᱨ ᱪᱟ᱾ ᱞᱤᱠᱟᱨ ᱪᱟ, ᱢᱟᱱᱮ ᱞᱤᱠᱟᱨ᱾ এটা কত? ᱨᱚᱦᱚᱭ ᱢᱮ᱾ ᱱᱚᱰᱮ ᱫᱚ ᱱᱚᱜᱼᱚᱭ ᱞᱟᱹᱰᱩ ᱫᱚᱠᱟᱱ, ᱟᱫᱚ ᱞᱟᱹᱰᱩ ᱠᱚ ᱧᱮᱞ ᱧᱟᱢᱮᱜᱼᱟ, ᱛᱤᱱᱟᱹᱜ ᱞᱟᱹᱰᱩ ᱱᱟᱱᱟ ᱦᱩᱱᱟᱹᱨ ᱠᱚ ᱥᱟᱡᱟᱣ ᱠᱟᱛᱮ ᱠᱚ ᱫᱚᱦᱚ ᱟᱠᱟᱫᱟ᱾ ᱛᱚ ᱟᱹᱞᱤᱧ ᱫᱚ ᱵᱤᱥᱠᱩᱴ ᱠᱤᱨᱤᱧ ᱞᱤᱧ ᱦᱮᱡ ᱟᱠᱟᱱᱟ ᱱᱚᱰᱮ, ᱟᱫᱚ ᱱᱚᱜᱼᱚᱭ ᱵᱤᱥᱠᱩᱴ ᱞᱤᱧ ᱯᱟᱸᱡᱟᱭᱮᱫᱟ᱾ ᱛᱟᱦᱚᱞᱮ ᱵᱤᱥᱠᱩᱴ ᱞᱤᱧ ᱧᱮᱞ ᱞᱮᱜᱮ᱾ ᱥᱚᱯᱤᱝ ᱢᱚᱞ ᱨᱮᱫᱚ ᱵᱟᱪᱷᱟᱣ ᱡᱚᱝ ᱢᱮ᱾ ᱦᱚᱸᱜᱼᱚᱭ ᱱᱟ, ᱦᱚᱸᱜᱼᱚᱭ ᱛᱚ, ᱫᱷᱚᱨᱚ ᱛᱚ, ᱵᱟᱨᱭᱟ ᱥᱟᱵ ᱢᱮᱥᱮ᱾ ᱵᱟᱨᱭᱟ ᱥᱟᱵ ᱢᱮ, ᱦᱮᱸ᱾ ᱦᱚᱸᱜᱼᱚᱭ ᱵᱟᱨᱭᱟ ᱞᱤᱧ ᱦᱟᱛᱟᱣ ᱠᱮᱜᱼᱟ᱾ ᱵᱟᱨᱭᱟ ᱞᱤᱧ ᱦᱟᱛᱟᱣ ᱠᱮᱫᱟ᱾ ᱴᱳᱥᱴ ᱵᱤᱥᱠᱩᱴ᱾ ᱱᱚᱣᱟ ᱫᱚ ᱢᱤᱥᱛᱨᱤ ᱞᱟᱹᱜᱤᱫ, ᱢᱤᱥᱛᱨᱤᱧ ᱞᱟᱜᱟᱣ ᱟᱠᱟᱫ ᱠᱚᱫᱚ᱾ ᱦᱮᱸ᱾ ᱚᱱᱟ ᱞᱟᱹᱜᱤᱫ᱾ ᱩᱱᱠᱩ ᱫᱚ ᱚᱱᱟ ᱜᱮᱠᱚ ᱡᱚᱢᱟ, ᱦᱮᱸ ᱥᱮ? ᱦᱮᱸ, ᱱᱚᱣᱟ ᱠᱚ ᱫᱚᱢᱮ ᱠᱚ ᱠᱩᱥᱤᱭᱟᱜᱼᱟ᱾ ᱫᱚᱢᱮ ᱠᱚ ᱠᱩᱥᱤᱭᱟᱜᱼᱟ᱾ ᱮᱴᱟᱜ ᱵᱤᱥᱠᱩᱴ ᱫᱚ ᱩᱱᱟᱹᱜ ᱵᱟᱠᱚ ᱠᱩᱥᱤᱭᱟᱜᱼᱟ᱾ ᱦᱮᱸ᱾ ᱚᱱᱟ ᱦᱚᱛᱮᱡ ᱛᱮ ᱱᱚᱣᱟ ᱞᱤᱧ ᱦᱟᱛᱟᱣ ᱠᱟᱜ ᱠᱚᱣᱟ᱾ ᱟᱪᱪᱷᱟ, ᱯᱨᱚᱡᱟᱯᱚᱛᱤ ᱵᱤᱥᱠᱩᱴ᱾ ᱠᱚᱨᱟᱣ ᱢᱮ᱾ ᱟᱫᱚ ᱡᱩᱫᱤ ᱚᱱᱟ ᱡᱟᱭᱜᱟ ᱨᱮ ᱤᱭᱟᱹ ᱵᱚᱱ ᱫᱚᱦᱚ ᱠᱮᱭᱟ᱾ ᱱᱚᱜᱼᱚᱭ ᱞᱤᱧ ᱵᱟᱡᱟᱨ ᱟᱹᱜᱩ ᱠᱮᱫᱟ, ᱢᱟᱴ ᱢᱟᱴ ᱛᱮᱞᱤᱧ ᱛᱟᱲᱟᱢ ᱠᱮᱫᱟ ᱦᱚᱨ ᱵᱚᱱᱫᱚ ᱜᱮᱛᱮ᱾ ᱟᱫᱚ ᱮᱥᱮᱫ ᱟᱠᱟᱫᱟ, ᱠᱚᱭᱮᱠ ᱫᱤᱱ ᱫᱚ ᱱᱚᱝᱠᱟ ᱛᱮᱜᱮ ᱛᱟᱲᱟᱢ ᱱᱚᱝᱠᱟ ᱛᱮᱜᱮ ᱛᱟᱲᱟᱢ ᱞᱟᱜᱟᱣ ᱞᱮᱭᱟ ᱮᱠᱫᱚᱢ᱾ ᱟᱨ ᱚᱱᱟ ᱫᱷᱟᱨᱮ ᱠᱷᱮᱞ ᱠᱟᱱ ᱛᱮᱠᱚ ᱵᱚᱛᱚᱨᱚᱜ ᱠᱟᱱᱟᱞᱤᱧ᱾ ᱛᱚ ᱟᱫᱚ ᱪᱚᱞᱚ, ᱱᱚᱜᱼᱚᱭ ᱟᱞᱮ ᱯᱟᱲᱟ ᱫᱚ ᱱᱚᱜᱼᱚᱭ ᱱᱚᱰᱮ ᱢᱤᱫᱴᱟᱝ ᱥᱤᱵ ᱢᱚᱱᱫᱤᱨ ᱢᱮᱱᱟᱜ ᱛᱟᱞᱮᱭᱟ, ᱱᱚᱰᱮ ᱫᱚ ᱠᱟᱹᱞᱤ ᱯᱩᱡᱟᱹ ᱦᱩᱭᱩᱜᱼᱟ ᱯᱨᱚᱛᱛᱮᱠ ᱵᱚᱪᱷᱚᱨ᱾ ᱛᱚ ᱦᱚᱸᱜᱼᱚᱭ ᱟᱲᱟᱜ ᱥᱟᱞᱟ ᱱᱤᱛᱚᱜ ᱫᱚᱧ ᱫᱷᱩᱨᱟᱹᱣ ᱠᱟᱱᱟ, ᱟᱲᱟᱜ ᱤᱧ ᱥᱟᱞᱟᱭᱮᱫᱟ᱾ ᱟᱨ ᱛᱮᱦᱮᱧ ᱫᱚ ᱮᱠᱞᱟ ᱜᱮᱧ ᱡᱚᱢᱟ, ᱛᱮᱦᱮᱧ ᱫᱚ ᱜᱤᱫᱽᱨᱟᱹ ᱠᱚ ᱡᱷᱚᱛᱚ ᱵᱟᱦᱨᱮ ᱨᱮ ᱢᱮᱱᱟᱜ ᱠᱚᱣᱟ ᱛᱮᱦᱮᱧ ᱫᱚ᱾ ᱟᱨ ᱵᱟᱠᱚ ᱦᱤᱡᱩᱜᱼᱟ, ᱚᱱᱟᱛᱮ ᱮᱠᱞᱟ ᱜᱮᱧ ᱢᱤᱱᱟᱹᱧᱟ ᱛᱮᱦᱮᱧ ᱫᱚ᱾ ᱟᱫᱚ ᱞᱟᱦᱟ ᱛᱮᱱᱟᱜ ᱡᱤᱞ ᱠᱚ ᱢᱮᱱᱟᱜ ᱛᱤᱧᱟᱹ ᱟᱨ ᱦᱚᱸᱜᱼᱚᱭ ᱟᱲᱟᱜ ᱤᱧ ᱵᱷᱟᱹᱡᱤᱭᱟ ᱟᱨ ᱦᱚᱞᱟᱱᱟᱜ ᱥᱚᱵᱽᱡᱤ ᱠᱚ ᱢᱮᱱᱟᱜᱼᱟ᱾ ᱮᱠᱞᱟ ᱦᱚᱲᱟᱜ ᱩᱛᱩ ᱫᱚ ᱥᱟᱱᱟᱢ ᱦᱚᱲ ᱜᱮᱯᱮ ᱵᱟᱲᱟᱭᱟ ᱵᱟᱹᱲᱛᱤᱜ ᱜᱮᱭᱟ᱾ ᱟᱫᱚ ᱦᱚᱞᱟ ᱥᱚᱵᱽᱡᱤ ᱠᱚᱧ ᱩᱛᱩ ᱠᱟᱫᱟ, ᱚᱱᱟ ᱠᱚ ᱵᱟᱹᱲᱛᱤ ᱢᱮᱱᱟᱜ ᱜᱮᱭᱟ ᱯᱷᱨᱤᱡᱽ ᱨᱮ᱾ ᱛᱚ ᱛᱮᱦᱮᱧ ᱫᱚ ᱟᱲᱟᱜ ᱵᱷᱟᱹᱡᱤᱭᱟᱹᱧ ᱟᱨ ᱚᱱᱟ ᱡᱤᱞᱤᱧ ᱩᱛᱩᱭᱟ᱾ ᱟᱫᱚ ᱱᱚᱣᱟ ᱟᱲᱟᱜ ᱚᱠᱟ ᱪᱮᱫ ᱟᱲᱟᱜ ᱠᱟᱱᱟ, ᱚᱱᱟ ᱧᱮᱞ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱪᱮᱫ ᱞᱮᱠᱟ ᱥᱤᱵᱤᱞᱟ, ᱡᱟᱦᱟᱸᱭ ᱠᱚᱯᱮ ᱡᱚᱢ ᱠᱟᱫᱟ, ᱚᱱᱟ ᱦᱚᱸ ᱵᱟᱲᱟᱭ ᱦᱚᱪᱚᱧ ᱛᱟᱵᱚᱱ ᱯᱮ ᱪᱮᱫ ᱞᱮᱠᱟ ᱥᱤᱵᱤᱞᱟ᱾ ᱤᱧ ᱫᱩᱧ ᱵᱷᱟᱹᱡᱤᱭᱟ᱾ ᱱᱚᱣᱟ ᱫᱚ ᱟᱹᱰᱤ ᱨᱚᱠᱚᱢ ᱠᱟᱛᱮ ᱡᱚᱢ ᱜᱟᱱᱚᱜᱼᱟ, ᱯᱚᱨᱚᱴᱟ ᱦᱚᱸ ᱜᱟᱱᱚᱜᱼᱟ, ᱛᱟᱨᱯᱚᱨᱮ ᱜᱷᱚᱱᱴᱚ ᱡᱟᱦᱟᱱᱟᱜ ᱥᱟᱞᱟᱜ, ᱵᱮᱸᱜᱟᱲ ᱠᱚ ᱟᱹᱞᱩ ᱠᱚ ᱟᱛᱮ, ᱚᱱᱟ ᱥᱟᱞᱟᱜ ᱦᱚᱸ ᱵᱮᱥ ᱜᱮ ᱵᱩᱡᱷᱟᱹᱜᱼᱟ᱾ ᱢᱮᱱᱠᱷᱟᱱ ᱤᱧ ᱫᱚ ᱛᱮᱦᱮᱧ ᱫᱚ ᱵᱷᱟᱹᱡᱤ ᱞᱟᱹᱜᱤᱫ ᱤᱧ ᱨᱟᱹᱥᱩᱱ ᱟᱛᱮ᱾ ᱛᱚ ᱦᱚᱸᱜᱼᱚᱭ ᱛᱮᱦᱮᱧ ᱱᱮᱛᱟᱨ ᱨᱟᱵᱟᱝ ᱫᱤᱱ ᱫᱚ ᱫᱚᱢᱮ ᱟᱲᱟᱜ ᱩᱰᱩᱠ ᱠᱟᱱᱟ, ᱟᱹᱰᱤ ᱨᱚᱠᱚᱢᱟᱜ, ᱟᱨ ᱱᱟᱱᱟ ᱦᱩᱱᱟᱹᱨ ᱵᱟᱡᱟᱨ ᱠᱷᱚᱱ ᱟᱹᱜᱩᱭ ᱯᱮ ᱟᱨ ᱡᱚᱢ ᱛᱟᱵᱚᱱ ᱯᱮ᱾ ᱱᱮᱛᱟᱨ ᱫᱤᱱ ᱫᱚ ᱵᱟᱠᱚ ᱛᱤᱡᱩᱭᱟ ᱥᱮᱨᱚᱠᱚᱢ ᱫᱚ, ᱛᱤᱡᱩ ᱚᱱᱠᱟ ᱵᱟᱠᱚ ᱛᱟᱦᱮᱱᱟ᱾ ᱟᱨ ᱵᱚᱨᱥᱟ ᱫᱤᱱ ᱞᱮᱠᱟ ᱫᱚ, ᱵᱚᱨᱥᱟ ᱫᱤᱱ ᱫᱚ ᱤᱧ ᱫᱚ ᱟᱲᱟᱜ ᱜᱮ ᱵᱟᱹᱧ ᱡᱚᱢᱟ ᱤᱧ ᱫᱚ, ᱵᱚᱨᱥᱟ ᱫᱤᱱ ᱫᱚ᱾ ᱠᱷᱟᱹᱞᱤ ᱨᱟᱵᱟᱝ ᱫᱤᱱᱤᱧ ᱡᱚᱢᱟ, ᱜᱚᱨᱚᱢ ᱫᱤᱱᱤᱧ ᱡᱚᱢᱟ᱾ ᱟᱨ ᱡᱚᱠᱷᱚᱱ ᱟᱨ ᱵᱚᱨᱥᱟ ᱯᱟᱲᱟᱣ ᱞᱮᱱᱠᱷᱟᱱ ᱜᱮ ᱟᱲᱟᱜ ᱡᱚᱢ ᱫᱚ ᱤᱧ ᱫᱩᱧ ᱵᱚᱱᱫᱚᱭᱟ᱾ ᱡᱚᱢᱟᱹᱧ, ᱦᱚᱛᱚᱫ ᱟᱲᱟᱜ ᱤᱧ ᱡᱚᱢᱟ, ᱢᱩᱱᱜᱟᱹ ᱟᱲᱟᱜ ᱤᱧ ᱡᱚᱢᱟ, ᱢᱮᱱᱠᱷᱟᱱ ᱮᱴᱟᱜ ᱟᱲᱟᱜ ᱠᱚᱫᱚ ᱵᱟᱹᱧ ᱡᱚᱢ ᱜᱮᱭᱟ᱾ ᱠᱟᱨᱚᱱ ᱩᱱᱫᱚ ᱛᱤᱡᱩ ᱦᱚᱸᱠᱚ ᱛᱤᱡᱩᱭᱟ, ᱟᱨ ᱛᱟᱨᱯᱚᱨᱮ ᱟᱹᱰᱤ ᱨᱚᱠᱚᱢ ᱯᱚᱠᱟ ᱢᱟᱠᱚᱲ ᱠᱚ ᱛᱟᱦᱮᱱ ᱜᱮᱭᱟ, ᱚᱱᱟᱛᱮ᱾ ᱟᱨ ᱱᱚᱣᱟ ᱫᱚ ᱠᱳᱱᱳ ᱤᱭᱟᱹ, ᱨᱟᱵᱟᱝ ᱫᱤᱱ ᱫᱚ ᱡᱚᱛᱚ ᱟᱲᱟᱜ ᱯᱮ ᱡᱚᱢᱟ, ᱛᱚᱛᱚ ᱵᱷᱟᱜᱮᱭᱟ᱾ ᱟᱲᱟᱜ, ᱥᱟᱠ ᱥᱚᱵᱽᱡᱤ ᱡᱷᱚᱛᱚ ᱢᱟᱱᱮ ᱟᱹᱰᱤ ᱫᱚᱢᱮ ᱨᱟᱠᱟᱵ ᱠᱚᱜᱼᱟ ᱵᱟᱡᱟᱨ ᱨᱮ᱾ ᱱᱤᱛᱚᱜ ᱫᱚ ᱥᱚᱵᱽᱡᱤ ᱦᱚᱸ ᱫᱚᱢᱮ, ᱱᱤᱛᱚᱜ ᱢᱟᱞᱦᱟᱱ ᱠᱚ, ᱵᱮᱸᱜᱟᱲ ᱠᱚ ᱢᱟᱱᱮ ᱮᱵᱮᱞᱮᱵᱮᱞ ᱱᱤᱛᱚᱜ ᱧᱟᱢᱚᱜ ᱠᱟᱱᱟ᱾ ᱯᱷᱩᱞᱠᱚᱯᱤ, ᱵᱟᱸᱫᱷᱟ ᱠᱚᱯᱤ, ᱡᱚᱛᱚ ᱥᱚᱵᱽᱡᱤᱢ ᱡᱚᱢᱟ, ᱛᱚᱛᱚ ᱵᱷᱟᱜᱮᱭᱟ᱾ ᱦᱮᱸ, ᱛᱚ ᱚᱱᱠᱟᱜᱮ ᱟᱵᱚ ᱦᱚᱸ ᱡᱚᱢ ᱛᱟᱵᱚᱱ ᱯᱮ ᱱᱚᱣᱟ ᱨᱟᱵᱟᱝ ᱫᱤᱱ, ᱦᱚᱲᱢᱚ ᱯᱚᱠᱠᱷᱮ ᱟᱹᱰᱤ ᱵᱮᱥᱚᱜᱼᱟ, ᱵᱮᱥᱟ ᱟᱨᱠᱤ᱾ ᱚᱱᱟᱜᱮ ᱱᱮᱛᱟᱨ ᱫᱚ ᱡᱟᱦᱟᱸ ᱛᱤᱱᱟᱹᱜ ᱥᱚᱵᱽᱡᱤᱢ ᱟᱹᱜᱩᱭᱟ, ᱩᱱᱟᱹᱜ ᱜᱮ ᱵᱷᱟᱜᱮ ᱵᱩᱡᱷᱟᱹᱜᱼᱟ᱾ ᱦᱟᱹᱠᱩ ᱦᱚᱸ ᱱᱟᱱᱟ ᱦᱩᱱᱟᱹᱨ ᱠᱚ ᱨᱟᱠᱟᱵ ᱠᱟᱱᱟ, ᱠᱟᱹᱴᱤᱡ ᱠᱚ, ᱞᱟᱹᱴᱩ ᱠᱚ ᱢᱮᱱᱟᱜ ᱠᱚᱣᱟ ᱦᱟᱹᱠᱩ ᱦᱚᱸ᱾ ᱟᱫᱚ ᱛᱮᱦᱮᱧ ᱫᱚᱧ ᱢᱚᱱᱮ ᱠᱟᱫᱟ ᱡᱤᱞᱤᱧ ᱩᱛᱩᱭᱟ, ᱠᱟᱨᱚᱱ ᱫᱤᱱ ᱦᱟᱹᱠᱩ ᱡᱚᱢ ᱦᱩᱭᱱᱟ᱾ ᱟᱫᱚ ᱚᱱᱟᱛᱮᱧ ᱪᱷᱩᱴᱟᱹᱣ ᱠᱟᱱᱟ ᱱᱚᱜᱼᱚᱭ ᱟᱲᱟᱜ ᱥᱟᱞᱟ᱾ ᱧᱮᱞ ᱯᱮ, ᱯᱩᱨᱟᱹ ᱴᱟᱴᱠᱟ ᱜᱮᱭᱟ, ᱠᱳᱱᱳ ᱤᱭᱟᱹ ᱵᱟᱹᱱᱩᱜᱼᱟ᱾ ᱟᱨ ᱱᱮᱛᱟᱨ ᱫᱚ ᱛᱤᱡᱩ ᱦᱚᱸ ᱵᱟᱹᱱᱩᱜ ᱠᱚᱛᱮ ᱟᱹᱰᱤ ᱵᱷᱟᱜᱮ ᱵᱩᱡᱷᱟᱹᱜᱼᱟ᱾ ᱮᱠᱞᱟ ᱢᱤᱱᱟᱹᱧᱟ ᱱᱤᱭᱟᱹ ᱠᱟᱨᱚᱱ ᱛᱮ, ᱠᱟᱨᱚᱱ ᱢᱤᱥᱛᱨᱤ ᱞᱟᱜᱟᱣ ᱦᱩᱭ ᱠᱟᱱᱟ, ᱜᱤᱫᱽᱨᱟᱹ ᱠᱚ ᱨᱟᱵᱟᱝ ᱫᱤᱱ ᱫᱚ ᱫᱟᱬᱟᱱ ᱠᱚᱠᱚ ᱪᱟᱞᱟᱣ ᱠᱟᱱᱟ, ᱚᱱᱟᱛᱮ ᱢᱤᱥᱛᱨᱤ ᱞᱟᱜᱟᱣ ᱠᱷᱟᱹᱛᱤᱨ ᱤᱧ ᱦᱚᱸ ᱫᱤᱥᱚᱢ ᱥᱮᱫ ᱵᱟᱹᱧ ᱪᱟᱞᱟᱣ ᱫᱟᱲᱮᱭᱟᱜ ᱠᱟᱱᱟ, ᱠᱟᱨᱚᱱ ᱱᱩᱠᱩ ᱠᱚ ᱠᱟᱹᱢᱤ ᱠᱟᱱᱟ, ᱪᱟ ᱵᱟᱨ ᱵᱮᱲᱟ ᱮᱢᱟ ᱠᱚ ᱦᱩᱭᱩᱜᱼᱟ᱾ ᱛᱚ ᱞᱟᱦᱟ ᱛᱮᱱᱟᱜ ᱵᱷᱤᱰᱤᱭᱳ ᱨᱮᱯᱮ ᱧᱮᱞ ᱠᱟᱫᱟ, ᱟᱨ ᱪᱮᱫᱠᱟ ᱢᱟᱱᱮ ᱪᱟ ᱠᱚ ᱮᱢ ᱦᱩᱭᱩᱜᱼᱟ, ᱛᱚ ᱚᱱᱟᱛᱮ ᱵᱟᱹᱜᱤ ᱵᱟᱝ ᱜᱟᱱᱚᱜᱼᱟ, ᱚᱲᱟᱜ ᱠᱚ ᱡᱷᱤᱡ ᱫᱚᱦᱚᱭ ᱦᱩᱭᱩᱜᱼᱟ, ᱥᱤᱢᱮᱱᱴ ᱵᱟᱹᱞᱤ ᱠᱚ ᱨᱟᱠᱟᱵᱟ, ᱚᱱᱟ ᱠᱟᱨᱚᱱ ᱛᱮ ᱛᱚ ᱵᱟᱹᱧ ᱩᱰᱩᱠ ᱫᱟᱲᱮ ᱠᱟᱣᱫᱟ᱾ ᱟᱨ ᱚᱱᱟᱛᱮ ᱟᱯᱮ ᱦᱚᱸ ᱵᱷᱤᱰᱤᱭᱳ ᱠᱚ ᱮᱴᱟᱜ ᱴᱷᱮᱱᱟᱜ ᱵᱟᱹᱧ ᱟᱹᱜᱩ ᱫᱟᱲᱮᱭᱟᱯᱮ ᱠᱟᱱᱟ, ᱠᱟᱨᱚᱱ ᱱᱤᱛᱚᱜ ᱫᱚ ᱚᱲᱟᱜ ᱠᱷᱚᱱ ᱵᱟᱹᱧ ᱩᱰᱩᱠ ᱦᱟᱛᱟᱲᱚᱜᱼᱟ᱾ ᱡᱚᱛᱚ ᱫᱤᱱ ᱵᱟᱠᱚ ᱠᱟᱹᱢᱤ ᱠᱟᱱᱟ᱾ ᱟᱨ ᱵᱟᱭᱨᱮ ᱯᱞᱟᱥᱴᱟᱨ ᱢᱟᱱᱮ ᱠᱟᱹᱴᱤᱡ ᱴᱟᱭᱤᱢ ᱫᱚ ᱞᱟᱜᱟᱜ ᱜᱮᱭᱟ, ᱚᱱᱟᱛᱮ ᱩᱱᱠᱩ ᱦᱚᱸ ᱠᱚᱱᱴᱤᱱᱤᱭᱩ ᱠᱚ ᱠᱟᱹᱢᱤ ᱠᱟᱱᱟ᱾ ᱟᱨ ᱡᱮᱦᱮᱛᱩ ᱠᱚᱱᱴᱟᱠᱴ ᱮᱢ ᱦᱩᱭ ᱠᱟᱱᱟ ᱩᱱᱠᱩ ᱦᱚᱸ, ᱛᱚ ᱚᱱᱟᱛᱮ ᱵᱟᱭᱨᱮ ᱠᱚᱨᱮᱱᱟᱜ ᱵᱷᱤᱰᱤᱭᱳ ᱫᱚ ᱵᱟᱹᱧ ᱩᱫᱩᱜ ᱫᱟᱲᱮᱭᱟᱯᱮ ᱠᱟᱱᱟ᱾ ᱟᱫᱚ ᱱᱚᱣᱟ ᱠᱚᱜᱮ ᱟᱯᱮ ᱠᱚ ᱛᱟᱞᱟᱨᱤᱧ ᱥᱮᱭᱟᱨ ᱮᱫᱟ, ᱪᱮᱫ ᱠᱚᱧ ᱤᱥᱤᱱ ᱮᱫᱟ᱾ ᱟᱨ ᱱᱚᱜᱼᱚᱭ ᱮᱠᱞᱟ ᱮᱠᱞᱟᱧ ᱡᱚᱢ ᱮᱫᱟ, ᱟᱯᱮ ᱦᱚᱸ ᱦᱤᱡᱩᱜ ᱛᱟᱵᱚᱱ ᱯᱮ ᱫᱮᱞᱟ, ᱟᱨ ᱤᱧ ᱡᱚᱢ ᱦᱚᱪᱚ ᱯᱮᱭᱟ᱾ ᱱᱚᱜᱼᱚᱭ ᱟᱫᱚ 2ᱴᱟ ᱵᱟᱡᱟᱣ ᱮᱱᱟ, ᱟᱨ ᱫᱟᱠᱟ ᱧᱮᱞ ᱯᱮ ᱛᱤᱱᱟᱹᱜ ᱤᱧ ᱟᱹᱜᱩ ᱠᱟᱣᱱᱟ᱾ ᱟᱹᱞᱩᱧ ᱥᱤᱯᱤ ᱠᱟᱫᱟ, ᱟᱨ ᱟᱲᱟᱜ ᱵᱷᱟᱹᱡᱤ ᱮᱱᱟᱝ ᱡᱟᱦᱟᱸ ᱯᱮ ᱧᱮᱞ ᱧᱟᱢ ᱠᱮᱫᱟ, ᱱᱚᱣᱟ ᱫᱚ ᱥᱟᱹᱨᱩ ᱛᱮ ᱯᱩᱨᱟᱹᱭ ᱵᱟᱦᱟ, ᱟᱨ ᱱᱚᱣᱟ ᱫᱚ ᱤᱪᱟᱹᱜ ᱦᱟᱹᱠᱩ, ᱟᱨ ᱱᱚᱣᱟ ᱫᱚ ᱡᱤᱞ ᱩᱛᱩ᱾ ᱱᱚᱜᱼᱚᱭ ᱟᱫᱚ ᱫᱟᱠᱟᱧ ᱡᱚᱢᱟ, ᱱᱚᱣᱟ ᱜᱤᱧ ᱛᱮᱦᱮᱧ ᱫᱚᱧ ᱩᱛᱩ ᱠᱟᱣᱱᱟ᱾ ᱛᱟᱦᱚᱞᱮ ᱪᱮᱫ ᱞᱮᱠᱟ ᱵᱩᱡᱷᱟᱹᱜ ᱠᱟᱱᱟᱧ ᱡᱚᱢ ᱞᱮᱜᱮ, ᱟᱨ ᱡᱚᱢ ᱠᱟᱛᱮ ᱱᱟᱠᱷᱟᱧ ᱞᱟᱹᱭᱟ, ᱟᱨ ᱟᱯᱮ ᱦᱚᱸ ᱪᱮᱫ ᱞᱮᱠᱟ ᱯᱮ ᱧᱮᱞ ᱠᱮᱫᱟ ᱟᱨ ᱵᱟᱲᱟᱭ ᱦᱚᱪᱚᱧ ᱯᱮ᱾ ᱛᱟᱦᱚᱞᱮ ᱪᱚᱞᱚ ᱡᱚᱢ ᱞᱮᱜᱮᱧ ᱟᱫᱚ᱾